ᱟᱡ ᱫᱚ ᱢᱮᱱ ᱜᱮᱭᱟ, ᱟᱢ ᱮᱢ ᱵᱟᱹᱲᱤᱡ ᱠᱤᱱ ᱥᱮ ᱥᱳᱫᱷ ᱞᱮ ᱮᱢᱟᱢᱟ᱾ ᱵᱟᱢ ᱥᱳᱫᱷ ᱠᱷᱟᱡ ᱫᱚ ᱤᱫᱤ ᱢᱮ᱾ ᱦᱚᱯᱚᱱ, ᱯᱟᱥᱮ ᱵᱟᱹᱧ ᱤᱫᱤ ᱵᱮᱱ? ᱤᱧᱟᱹᱜ ᱢᱟᱹᱨᱡᱤ᱾ ᱚᱸᱰᱮ ᱛᱚᱞ ᱛᱟᱲ ᱠᱤᱱ ᱢᱮ ᱱᱤᱛᱚᱜ᱾ ᱱᱚᱜᱼᱚᱭ ᱵᱚᱱ ᱧᱮᱞᱮᱫ ᱠᱤᱱ ᱱᱩᱠᱤᱱ ᱥᱤᱨᱟᱢᱯᱩᱨ ᱨᱮ ᱢᱤᱫᱴᱮᱱ ᱵᱟᱹᱦᱩᱣᱟᱱ ᱠᱚᱲᱟ ᱟᱨ ᱵᱟᱹᱦᱩᱣᱟᱱ ᱠᱩᱲᱤ ᱠᱚ ᱥᱟᱵ ᱠᱟᱜ ᱠᱤᱱᱟ ᱥᱤᱨᱟᱢᱯᱩᱨ ᱟᱛᱳ ᱨᱮ᱾ ᱟᱫᱚ ᱧᱮᱞ ᱠᱤᱱᱟ ᱵᱚᱱ, ᱠᱚᱲᱟ ᱨᱮᱱ ᱫᱚ ᱯᱮᱭᱟ ᱜᱤᱫᱽᱨᱟᱹ ᱢᱮᱱᱟᱜ ᱠᱚ ᱛᱟᱭᱟ ᱟᱨ ᱠᱩᱲᱤ ᱫᱚᱭ ᱥᱤᱨᱟᱢᱯᱩᱨ ᱨᱮ ᱡᱟᱶᱟᱭ ᱠᱟᱱ ᱛᱟᱦᱮᱱᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱯᱱᱟᱨ ᱚᱯᱤᱱᱤᱭᱚᱱ ᱠᱚᱢᱮᱱᱴ ᱨᱮ ᱞᱟᱹᱭ ᱛᱟᱵᱚᱱ ᱯᱮ᱾ ᱢᱤᱫᱴᱮᱡ ᱵᱟᱹᱦᱩᱣᱟᱱ ᱠᱚᱲᱟ ᱮᱴᱟᱜ ᱠᱩᱲᱤ ᱥᱟᱶ ᱥᱟᱹᱜᱟᱹᱭ ᱫᱚᱦᱚ ᱞᱟᱹᱠᱛᱤ ᱥᱮ ᱵᱟᱝ? ᱟᱨ ᱢᱤᱫᱴᱮᱡ ᱵᱟᱯᱞᱟ ᱠᱩᱲᱤ ᱮᱴᱟᱜ ᱠᱚᱲᱟ ᱥᱟᱶ ᱥᱟᱹᱜᱟᱹᱭ ᱫᱚᱦᱚ ᱞᱟᱹᱠᱛᱤ ᱥᱮ ᱵᱟᱝ? ᱥᱟᱶᱛᱮ ᱱᱚᱣᱟ ᱠᱚ ᱠᱚᱱᱴᱨᱳᱞ ᱞᱟᱹᱜᱤᱫ ᱛᱮ ᱪᱮᱫ ᱩᱯᱟᱹᱭ ᱦᱳᱱᱟ ᱪᱟᱦᱤ? ᱤᱧᱟᱹᱜ ᱚᱯᱤᱱᱤᱭᱚᱱ ᱫᱚ ᱱᱤᱭᱟᱹ ᱜᱮ ᱡᱮ ᱜᱚ-ᱵᱟᱵᱟ ᱟᱹᱠᱤᱞᱚᱜ ᱪᱟᱹᱦᱤ ᱜᱤᱫᱽᱨᱟᱹ ᱯᱨᱚᱛᱤ, ᱥᱟᱶᱛᱮ ᱵᱟᱯᱞᱟ ᱵᱤᱦᱟᱹ ᱠᱚᱨᱮ ᱪᱟᱦᱮ ᱟᱛᱳ ᱴᱚᱞᱟ ᱠᱚᱨᱮ ᱯᱨᱳᱜᱨᱟᱢ ᱮᱢᱟᱱ ᱛᱮᱭᱟᱜ ᱠᱚᱨᱮ ᱰᱤᱡᱮ ᱵᱟᱝ ᱟᱹᱜᱩ ᱪᱟᱹᱦᱤ᱾ ᱱᱚᱣᱟ ᱠᱚ ᱵᱟᱲᱦᱟᱣᱟ ᱰᱤᱡᱮ ᱫᱚᱝ ᱠᱟᱨᱚᱱ ᱛᱮ ᱦᱩᱭᱩᱜ ᱠᱟᱱᱟ᱾ ᱛᱚ ᱰᱤᱡᱮ ᱠᱚᱱᱴᱨᱳᱞ ᱞᱮᱱᱠᱷᱟᱱ ᱜᱮ ᱱᱚᱣᱟ ᱫᱷᱤᱨᱮ ᱫᱷᱤᱨᱮ ᱱᱚᱣᱟ ᱠᱚᱦᱚᱸ ᱠᱚᱱᱴᱨᱳᱞ ᱤᱫᱤᱜᱼᱟ᱾ ᱜᱤᱫᱽᱨᱟᱹ ᱠᱚ ᱰᱟᱸᱴ ᱠᱚ ᱪᱟᱹᱦᱤ, ᱥᱟᱶᱛᱮ ᱟᱛᱳ ᱢᱚᱬᱮ ᱦᱚᱸ ᱠᱮᱴᱮᱡᱚᱜ ᱪᱟᱹᱦᱤ, ᱟᱨ ᱥᱟᱶᱛᱮ ᱱᱚᱣᱟ ᱥᱟᱶᱛᱟ ᱨᱮ ᱢᱤᱫᱴᱮᱱ ᱥᱚᱝᱜᱚᱴᱷᱚᱱ ᱵᱮᱱᱟᱣ ᱞᱟᱹᱠᱛᱤ᱾ ᱠᱩᱲᱤ ᱠᱚᱲᱟ ᱢᱚᱱᱮ ᱨᱮ ᱵᱚᱛᱚᱨ ᱠᱚ ᱫᱚᱦᱚᱭ, ᱵᱟ ᱱᱚᱝᱠᱟ ᱵᱟᱹᱲᱤᱡ ᱠᱟᱹᱢᱤ ᱞᱮᱠᱷᱟᱱ ᱟᱨ ᱠᱚ ᱥᱟᱵ ᱮᱢᱟᱱ ᱛᱮᱭᱟᱜ ᱞᱮᱵᱚᱱ ᱠᱷᱟᱱ ᱛᱚᱵᱮ ᱪᱮᱫ ᱫᱟᱱ ᱠᱚ ᱮᱢ ᱫᱟᱲᱮᱭᱟᱵᱚᱱᱟ᱾